ᱮᱠᱫᱚᱢ ᱦᱤᱨᱳ ᱡᱤᱭᱟ᱾ ᱰᱩᱰᱩ ᱯᱟᱛᱟᱝ ᱭᱟ, ᱦᱮᱸ᱾ ᱢᱚᱜ ᱢᱚᱜ ᱦᱤᱨᱳ ᱭᱟ, ᱦᱚᱯ, ᱦᱚᱯ, ᱦᱚᱯ᱾ ᱮᱠᱫᱚᱢ ᱭᱟ, ᱦᱮᱸ ᱭᱟ, ᱢᱚᱜ ᱢᱚᱜ ᱭᱟ᱾ ᱱᱚᱝᱠᱟ ᱫᱚ᱾ ᱦᱮᱸ᱾ ᱵᱟᱦ! ᱟᱞᱮ ᱵᱟᱦ, ᱟᱞᱮ ᱵᱟᱦ᱾ ᱚᱠᱟ, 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 ᱚᱠᱟ? ᱵᱟᱦ! ᱟᱞᱮ ᱵᱟᱦ, ᱟᱞᱮ ᱵᱟᱦ, ᱟᱞᱮ ᱵᱟᱦ᱾ ᱢᱚᱜ ᱭᱟ, ᱢᱚᱜ ᱢᱚᱜ ᱭᱟ, ᱤᱥ, ᱥᱟᱞᱟ ᱦᱤᱨᱳ ᱡᱤᱭᱟ᱾ ᱦᱩᱭ ᱠᱟᱱᱟ, ᱦᱩᱭ ᱠᱟᱱᱟ᱾ ᱦᱩᱭ ᱠᱟᱱᱟ, ᱦᱩᱭ ᱠᱟᱱᱟ᱾ ᱦᱮᱸ, ᱦᱩᱴ, ᱦᱩᱴ, ᱦᱩᱴ᱾ ᱦᱟᱯᱮ, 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 ᱦᱟᱯᱮ᱾ ᱢᱟ, ᱤᱭᱟᱹ, ᱟᱞᱚᱢ ᱞᱟᱲᱟ, ᱟᱞᱚᱢ ᱞᱟᱲᱟ᱾ ᱞᱟᱹᱰᱩ ᱡᱚᱢ ᱪᱟᱞᱟᱜ ᱠᱷᱟᱱ᱾ ᱦᱮᱸ, ᱪᱤᱠᱟᱹ? ᱦᱮᱸ, ᱚᱸᱰᱮ ᱜᱮ, ᱚᱸᱰᱮ ᱜᱮ᱾ ᱦᱮᱸ, ᱚᱸᱰᱮ, ᱚᱸᱰᱮ᱾ ᱦᱮᱸ, ᱭᱟ᱾ ᱦᱮᱸ, ᱦᱩᱭ ᱠᱟᱱᱟ, ᱦᱩᱭ ᱠᱟᱱᱟ᱾ ᱦᱩᱭ ᱠᱟᱱᱟ, ᱦᱩᱭ ᱠᱟᱱᱟ, ᱦᱩᱭ ᱠᱟᱱᱟ᱾ ᱦᱮᱸ, ᱦᱮᱸ, ᱛᱤᱨᱩᱵ, ᱛᱤᱨᱩᱵ᱾ ᱦᱮᱸ, ᱵᱟᱞᱮ, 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 ᱵᱟᱞᱮ᱾ ᱤᱭᱟ, ᱤᱭᱟ, ᱦᱟᱯᱮ, ᱦᱟᱯᱮ, ᱛᱤᱭᱟ᱾ ᱮ ᱵᱚᱫᱢᱟᱥ᱾ ᱦᱟᱯᱮ᱾ Hello, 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 hello. ᱟᱴᱨᱟ, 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 ᱟᱴᱨᱟ᱾ ᱟᱴᱨᱟ᱾ ᱦᱩᱭ ᱠᱟᱱᱟ, ᱦᱩᱭ ᱠᱟᱱᱟ, ᱦᱩᱭ ᱠᱟᱱᱟ᱾ ᱦᱩᱭ ᱠᱟᱱᱟ, ᱦᱩᱭ ᱠᱟᱱᱟ, ᱦᱩᱭ ᱠᱟᱱᱟ᱾ ᱦᱮᱸ, ᱛᱚ᱾ ᱚᱠᱟ ᱞᱮᱠᱟᱧ ᱠᱷᱩᱞᱟᱹᱣ ᱠᱮᱫᱮᱭᱟ, ᱧᱮᱞ ᱢᱮ᱾ ᱢᱟᱱᱮ ᱩᱱᱤ ᱤᱭᱟᱹᱜ ᱠᱟᱱᱟ, ᱢᱩᱠᱩᱲ᱾ ᱦᱮᱸ᱾ ᱵᱟᱥ ᱛᱚ, ᱦᱩᱭᱱᱟ ᱛᱚ᱾ ᱦᱩᱭ ᱠᱟᱱᱟ ᱭᱟ, ᱟᱨ ᱛᱷᱚᱲᱟ ᱜᱟᱱ᱾ ᱦᱩᱭ ᱠᱟᱱᱟ, ᱦᱩᱭ ᱠᱟᱱᱟ, ᱦᱩᱭ ᱠᱟᱱᱟ᱾ ᱤᱭᱟ᱾ ᱟᱨ ᱢᱟᱢᱟ ᱚᱲᱟᱜ ᱵᱚᱱ ᱪᱟᱞᱟᱜᱼᱟ, ᱦᱮᱸ? ᱦᱮᱸ᱾ ᱤᱭᱟ, ᱤᱭᱟ᱾ ᱤᱭᱟ, ᱤᱭᱟ, ᱤᱭᱟ᱾ ᱤᱭᱟ᱾ ᱵᱟᱹᱵᱩ, ᱛᱷᱚᱲᱟ ᱜᱟᱱ ᱱᱚᱛᱮ ᱟᱹᱪᱩᱨ ᱢᱮ᱾ ᱵᱟ, ᱵᱟ, ᱵᱟ᱾ ᱩᱱᱤ ᱫᱚ ᱵᱷᱟᱞᱤ ᱠᱚᱲᱟ ᱠᱟᱱᱟᱭ ᱭᱟ᱾ ᱵᱟᱹᱵᱩ ᱢᱳᱲ ᱪᱟᱞᱟᱜ ᱟᱭᱟ, ᱫᱟᱞ ᱞᱟᱹᱰᱩ ᱡᱚᱢᱟᱭ᱾ ᱵᱟᱹᱵᱩ, ᱢᱳᱲ ᱪᱟᱞᱟᱜ? ᱦᱮᱸ᱾ ᱧᱮᱞ ᱠᱟᱫᱮᱭᱟ? ᱱᱤᱛᱚᱜ ᱛᱷᱚᱲᱟ ᱜᱟᱱ ᱟᱹᱪᱩᱨ ᱢᱮ ᱛᱚ᱾ ᱦᱮᱸ, ᱞᱟᱦᱟ ᱥᱮᱫ, ᱞᱟᱦᱟ ᱥᱮᱫ᱾ ᱞᱟᱦᱟ ᱥᱮᱫ ᱛᱷᱚᱲᱟ ᱜᱟᱱ᱾ ᱵᱟᱦ᱾ ᱵᱟᱥ᱾ ᱦᱩᱭᱟᱱ ᱛᱟᱢᱟ, ᱦᱮᱸ? ᱮᱨᱮ ᱵᱟᱦ᱾ ᱚᱱᱠᱟ᱾ ᱟᱨᱮ ᱵᱟᱦ᱾ ᱤᱭᱟ, ᱤᱭᱟ, ᱦᱩᱭ ᱠᱟᱱᱟ᱾ ᱤᱭᱟ, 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 ᱤᱭᱟ᱾ ᱤᱭᱟ ᱦᱩᱭ ᱠᱟᱱᱟ᱾ ᱦᱮᱸ᱾ ᱚᱱᱟ ᱧᱮᱞ ᱫᱟ᱾ ᱪᱤᱠᱟᱹᱧ ᱠᱟᱱᱟ ᱠᱚ᱾